ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱱᱚᱣᱟ ᱥᱤᱧᱚᱛ ᱨᱤᱱ ᱟᱹᱫᱤᱵᱟᱹᱥᱤ ᱠᱷᱮᱨᱣᱟᱲ ᱦᱚᱯᱚᱱ ᱠᱚᱣᱟᱜ ᱢᱟᱨᱥᱟᱞ ᱰᱟᱦᱟᱨ ᱩᱛᱱᱟᱹᱣ ᱞᱟᱹᱜᱤᱫ ᱛᱮ ᱚᱞ ᱜᱩᱨᱩ ᱯᱚᱸᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱ ᱵᱤᱫᱩ ᱪᱟᱸᱫᱟᱱ ᱵᱚᱸᱜᱟ ᱴᱷᱮᱱ ᱠᱤᱱ ᱱᱮᱦᱚᱨ ᱞᱮᱱᱟ ᱟᱨ ᱠᱟᱹᱯᱤ ᱵᱩᱨᱩ ᱨᱤᱱ ᱵᱤᱫᱩ ᱪᱟᱸᱫᱟᱱ ᱵᱚᱸᱜᱟ ᱤᱫᱤ ᱠᱟᱛᱮᱫ ᱜᱮ ᱫᱤᱥᱚᱢ ᱜᱚᱴᱟ ᱯᱟᱥᱱᱟᱣ ᱮᱱᱟ ᱚᱞᱪᱤᱠᱤ ᱯᱟᱹᱨᱥᱤ ᱟᱵᱚ ᱠᱚ ᱪᱤᱨᱜᱟᱹᱞᱚᱜ ᱞᱟᱹᱜᱤᱫ ᱛᱮ᱾ ᱚᱱᱟᱛᱮ ᱵᱤᱫᱩ ᱪᱟᱸᱫᱟᱱ ᱵᱚᱸᱜᱟ ᱵᱚᱱ ᱩᱭᱦᱟᱹᱨ ᱫᱚᱦᱚ ᱠᱤᱱ ᱞᱟᱹᱜᱤᱫ ᱛᱮ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱵᱮᱛᱱᱚᱴᱤ ᱵᱚᱱᱚᱛ ᱵᱷᱟᱞᱩᱵᱟᱥᱟ ᱵᱤᱡᱟᱛᱚᱲᱟ ᱵᱚᱱᱚᱛ ᱨᱮ ᱢᱮᱱᱟᱜ ᱯᱚᱸᱰᱤᱛ ᱨᱚᱜᱷᱩᱱᱟᱛᱷ ᱢᱩᱨᱢᱩ ᱢᱚᱰᱮᱞ ᱥᱠᱩᱞ, ᱵᱟᱹᱨᱯᱟᱫᱟ ᱨᱮ ᱢᱮᱱᱟᱜ ᱮᱢᱯᱤᱥᱤ ᱚᱴᱳᱱᱚᱢᱚᱥ ᱢᱟᱨᱟᱝ ᱵᱤᱨᱫᱟᱹᱜᱟᱲ, ᱵᱮᱛᱱᱚᱴᱤ ᱵᱚᱱᱚᱛ ᱵᱷᱩᱨᱩᱲᱩ ᱪᱮᱱᱰᱮᱡ ᱥᱟᱶᱛᱮ ᱟᱭᱢᱟ ᱴᱚᱴᱷᱟ ᱠᱚᱨᱮ ᱵᱤᱫᱩ ᱪᱟᱸᱫᱟᱱ ᱵᱚᱸᱜᱟ ᱵᱩᱨᱩ ᱦᱩᱭ ᱥᱟᱹᱜᱩᱱ ᱮᱱᱟ᱾ ᱢᱮᱱᱠᱷᱟᱱ ᱵᱮᱛᱱᱚᱴᱤ ᱵᱚᱱᱚᱛ ᱨᱮ ᱢᱮᱱᱟᱜ ᱯᱟᱭᱠᱚ ᱵᱟᱥᱟ ᱟᱹᱛᱩ ᱨᱮ ᱦᱟᱥᱟ ᱨᱤᱱ ᱯᱩᱛᱲᱟᱹ ᱵᱮᱱᱟᱣ ᱠᱟᱛᱮ ᱵᱤᱫᱩ ᱪᱟᱸᱫᱟᱱ ᱧᱩᱛᱩᱢ ᱛᱮᱠᱚ ᱵᱚᱸᱜᱟ ᱵᱩᱨᱩ ᱠᱮᱜᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱡᱮᱜᱮᱛ ᱞᱟᱹᱜᱤᱫ, ᱢᱟᱹᱱᱢᱤ ᱞᱟᱹᱜᱤᱫ, ᱢᱩᱦᱤᱢ ᱯᱷᱟᱰᱟᱢ ᱨᱚᱯᱷᱟᱭᱟ᱾ ᱜᱚᱢᱠᱮ, ᱟᱹᱵᱤᱱᱟᱜ ᱩᱯᱨᱩᱢ? ᱟᱹᱞᱤᱧ ᱫᱚ ᱦᱩᱭᱩᱜ ᱠᱟᱱᱟᱞᱤᱧ ᱠᱟᱲᱤ ᱪᱚᱨᱚᱱ ᱥᱚᱨᱮᱱ, ᱱᱚᱣᱟ ᱡᱤᱵᱤ ᱢᱟᱨᱥᱟᱞ ᱢᱟᱰᱣᱟ ᱨᱤᱱᱤᱡ ᱟᱹᱭᱩᱨᱤᱭᱟᱹ᱾ ᱟᱫᱚ ᱜᱚᱢᱠᱮ, ᱱᱚᱣᱟ ᱵᱚᱸᱜᱟ ᱵᱩᱨᱩ ᱫᱚ ᱚᱠᱚᱭ ᱱᱟᱦᱟᱜ ᱠᱚᱨᱟᱣᱟ? ᱟᱯᱮ ᱯᱮ ᱠᱚᱨᱟᱣᱟ ᱥᱮ ᱟᱨ ᱮᱴᱟᱜ ᱦᱚᱲ? ᱦᱳᱭ, ᱢᱟᱲᱟᱝ ᱫᱚ ᱵᱟᱵᱟᱭ ᱛᱟᱦᱮᱸ ᱠᱟᱱᱟ, 2015 ᱨᱮ ᱵᱚᱸᱜᱟᱭ ᱛᱟᱞᱟᱭᱮᱱ ᱠᱷᱚᱱ ᱩᱱᱤᱭᱟᱜ ᱟᱹᱭᱩᱨ ᱛᱮᱜᱮ ᱱᱟᱦᱟᱜ ᱛᱮᱦᱮᱧ ᱫᱷᱟᱹᱵᱤᱡ ᱛᱮ ᱟᱞᱮ ᱜᱮᱞᱮ ᱵᱚᱸᱜᱟ ᱵᱩᱨᱩᱭᱮᱫᱼᱟ᱾ ᱟᱨ ᱛᱤᱱᱟᱹᱜ ᱥᱮᱨᱢᱟ ᱦᱩᱭᱱᱟ ᱜᱚᱢᱠᱮ? ᱱᱚᱣᱟ ᱫᱚ ᱱᱟᱦᱟᱜ ᱛᱮᱦᱮᱧ 11 ᱵᱚᱪᱷᱚᱨ ᱦᱩᱭᱱᱟ᱾ ᱟᱫᱚ ᱫᱤᱥᱚᱢ ᱦᱚᱲ ᱵᱟᱠᱷᱨᱟ ᱪᱮᱫ ᱟᱹᱵᱤᱱ ᱞᱟᱹᱭ ᱥᱟᱱᱟᱭᱮᱫ ᱵᱤᱱᱟ, ᱱᱚᱝᱠᱟ ᱵᱟᱠᱚ ᱵᱚᱸᱜᱟ ᱵᱩᱨᱩᱭᱮᱫᱼᱟ, ᱱᱩᱠᱩ ᱢᱩᱨᱛᱤ ᱠᱚ ᱵᱟᱠᱚ ᱵᱚᱸᱜᱟ ᱵᱩᱨᱩ ᱟᱠᱚ ᱠᱟᱱᱟ? ᱟᱫᱚ ᱫᱤᱥᱚᱢ ᱦᱚᱲ ᱫᱚ ᱱᱟᱦᱟᱜ ᱩᱱᱤ ᱢᱟᱲᱟᱝ ᱮ ᱧᱮᱞᱟᱭ, ᱵᱟᱰᱟᱭᱟᱭ, ᱠᱩᱠᱞᱤᱭᱟᱭ, ᱟᱨ ᱚᱱᱟ ᱡᱟᱦᱟᱸ ᱡᱤᱱᱤᱥ ᱱᱟᱣᱟ ᱡᱤᱱᱤᱥ ᱦᱚᱸ ᱩᱱᱤ ᱵᱟᱝ ᱵᱟᱰᱟᱭ ᱛᱩᱞᱩᱡ ᱫᱚ ᱱᱟᱦᱟᱜ ᱪᱤᱠᱟᱹᱛᱮ ᱵᱚᱸᱜᱟ ᱵᱩᱨᱩᱭᱟᱭ? ᱛᱚᱵᱮ ᱱᱚᱣᱟ ᱛᱩᱞᱩᱡ ᱛᱮ ᱧᱮᱞ ᱯᱚᱨᱮ ᱟᱡ ᱠᱩᱠᱞᱤ ᱠᱷᱟᱱᱮ ᱵᱟᱰᱟᱭ ᱫᱟᱲᱮᱭᱟᱜᱼᱟ ᱟᱞᱮ ᱢᱟᱫᱽᱫᱷᱚᱢ ᱛᱮ᱾ ᱛᱚ ᱵᱟᱰᱟᱭ ᱯᱚᱨᱮ ᱟᱡ ᱫᱚᱭ ᱵᱚᱸᱜᱟᱭᱟ ᱪᱮ ᱵᱟᱭ ᱵᱚᱸᱜᱟᱭᱟ, ᱚᱱᱟ ᱫᱚ ᱟᱡ ᱪᱮᱛᱟᱱ ᱨᱮ ᱩᱭᱦᱟᱹᱨᱮ ᱫᱚᱦᱚᱭᱟ᱾ ᱛᱚᱵᱮ ᱟᱞᱮ ᱱᱩᱠᱩ ᱵᱚᱸᱜᱟ ᱤᱫᱤ ᱠᱟᱛᱮ ᱡᱟᱦᱟᱱᱟᱜ ᱠᱤᱪᱷᱩ ᱵᱷᱟᱹᱞᱟᱹᱭ ᱞᱮ ᱧᱟᱢ ᱟᱠᱟᱫ ᱠᱷᱟᱹᱛᱤᱨ ᱛᱮᱞᱮ ᱵᱚᱸᱜᱟᱭᱮᱫᱼᱟ᱾ ᱟᱨ ᱱᱟᱦᱟᱜ ᱚᱠᱚᱭ ᱱᱟᱦᱟᱜ ᱵᱚᱸᱜᱟᱭᱮᱫ ᱫᱚ ᱜᱚᱢᱠᱮ, ᱩᱱᱤ ᱫᱚ ᱱᱟᱦᱟᱜ ᱵᱟᱵᱱᱮ? ᱵᱟᱝᱟ, ᱟᱵᱚ ᱫᱚ ᱠᱷᱮᱨᱣᱟᱲ ᱠᱟᱱᱟᱭ, ᱩᱱᱤ ᱫᱚ ᱦᱩᱭᱩᱜ ᱠᱟᱱᱟ ᱨᱚᱜᱷᱩᱱᱟᱛᱷ ᱦᱮᱢᱵᱨᱚᱢ᱾ ᱜᱩᱨᱩ ᱵᱟᱵᱟ ᱛᱟᱹᱠᱤᱱ᱾ ᱜᱩᱨᱩ ᱵᱟᱵᱟ ᱛᱟᱵᱚᱱ᱾ ᱩᱱᱠᱤᱱ ᱫᱚ ᱚᱠᱟ ᱨᱮᱱ ᱱᱟᱦᱟᱜ ᱠᱤᱱ ᱦᱮᱡ ᱟᱠᱟᱱᱟ? ᱩᱱᱠᱤᱱ ᱫᱚ ᱦᱩᱭᱩᱜ ᱠᱟᱱᱟ ᱠᱤᱱ ᱰᱚᱢᱟᱯᱟᱫᱟ ᱨᱮᱱ᱾ ᱛᱚ ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱱᱚᱰᱮ ᱵᱚᱸᱜᱟ ᱵᱩᱨᱩ? ᱟᱫᱚ ᱱᱟᱦᱟᱜ ᱵᱚᱸᱜᱟ ᱵᱩᱨᱩ ᱢᱟ ᱨᱟᱹᱥᱠᱟᱹ ᱠᱷᱟᱹᱛᱤᱨ ᱛᱮᱜᱮ ᱱᱟᱦᱟᱜ ᱛᱮᱦᱮᱧ ᱵᱚᱱ ᱡᱟᱣᱨᱟ ᱟᱠᱟᱱᱟ᱾ ᱱᱚᱜᱼᱚᱭ ᱱᱩᱱᱟᱹᱝ ᱦᱚᱲ ᱠᱚ ᱦᱮᱡ ᱟᱠᱟᱱᱟ, ᱟᱨᱦᱚᱸ ᱦᱤᱡᱩᱜ ᱠᱟᱱ ᱜᱮᱭᱟ ᱠᱚ᱾ ᱟᱨ ᱨᱟᱹᱥᱠᱟᱹ ᱵᱟᱝᱠᱷᱟᱱ ᱫᱚ ᱢᱤᱫ ᱦᱚᱲ ᱪᱮᱫᱟᱜ ᱱᱟᱦᱟᱜ ᱯᱩᱭᱥᱟᱹᱭ ᱠᱷᱚᱨᱪᱟᱭᱟ, ᱪᱮᱫᱟᱜ ᱥᱚᱢᱚᱭᱮ ᱱᱚᱥᱴᱚᱭᱟ? ᱜᱚᱢᱠᱮ, ᱟᱫᱚ ᱟᱯᱮ ᱠᱚᱨᱮᱱ ᱜᱤᱫᱽᱨᱟᱹ ᱯᱤᱫᱽᱨᱟᱹ ᱱᱚᱰᱮ ᱵᱟᱠᱚ ᱧᱮᱞᱚᱜ ᱠᱟᱱᱟ? ᱟᱫᱚ ᱛᱮᱦᱮᱧ ᱫᱚ ᱜᱚᱢᱠᱮ ᱵᱚᱞ ᱠᱷᱮᱞ ᱦᱩᱭᱩᱜ ᱠᱟᱱ ᱠᱷᱟᱹᱛᱤᱨ ᱛᱮ ᱡᱚᱛᱚ ᱠᱚ ᱫᱟᱹᱲ ᱪᱟᱵᱟ ᱟᱠᱟᱜᱼᱟ᱾ ᱟᱹᱰᱤ ᱟᱹᱰᱤ ᱥᱟᱨᱦᱟᱣ᱾ ᱥᱩᱢᱚᱛᱤ ᱢᱟᱨᱰᱤ᱾ ᱱᱚᱣᱟ ᱪᱮᱫ ᱵᱤᱱ ᱥᱟᱵ ᱟᱠᱟᱫ ᱱᱚᱣᱟ? ᱵᱷᱩᱜᱚ᱾ ᱚᱠᱟ ᱨᱮᱵᱤᱱ ᱵᱚᱸᱜᱟᱭᱟ? ᱱᱚᱰᱮ ᱵᱟᱵᱟ ᱛᱟᱠᱚ ᱴᱷᱮᱱ ᱟᱨ ᱟᱭᱳ ᱛᱟᱠᱚ ᱴᱷᱮᱱ᱾ ᱛᱚ ᱱᱩᱠᱩ ᱟᱭᱳ ᱛᱟᱠᱚ ᱟᱵᱚ ᱞᱮᱠᱟᱱᱟᱜ ᱦᱚᱨᱚᱜ ᱵᱟᱸᱫᱮ ᱠᱟᱛᱮ ᱵᱟᱠᱚ ᱦᱮᱡ ᱟᱠᱟᱱᱟ, ᱩᱱᱠᱩ ᱞᱟᱹᱜᱤᱫ ᱪᱮᱫ ᱵᱤᱱ ᱞᱟᱹᱭ ᱥᱟᱱᱟᱭᱮᱫ ᱵᱤᱱᱟ? ᱟᱭᱳ ᱛᱟᱠᱚ ᱵᱟᱠᱚ ᱦᱮᱡ ᱟᱠᱟᱱᱟ, ᱢᱟᱱᱮ ᱫᱚ ᱱᱚᱣᱟ ᱫᱚ ᱜᱷᱚᱴᱚ ᱩᱴᱷᱟᱹᱣ ᱠᱚ ᱪᱟᱞᱟᱣ ᱞᱮᱱᱟ, ᱩᱱ ᱡᱚᱠᱷᱟᱜ ᱨᱮᱜᱮ ᱠᱚ ᱥᱟᱯᱲᱟᱣ ᱞᱮᱱᱟ᱾ ᱱᱤᱛᱚᱜ ᱫᱚ ᱟᱹᱣᱨᱤ, ᱵᱚᱸᱜᱟ ᱵᱟᱠᱷᱨᱟ ᱛᱮᱫᱚ ᱟᱹᱣᱨᱤ ᱠᱚ ᱥᱟᱯᱲᱟᱣ ᱦᱤᱡᱩᱜᱼᱟ᱾ ᱛᱚ ᱟᱯᱮ ᱠᱚᱨᱮᱱ ᱜᱤᱫᱽᱨᱟᱹ ᱱᱚᱰᱮ ᱪᱮᱫ ᱞᱮᱠᱟ? ᱟᱞᱮ ᱠᱚᱨᱮᱱ ᱜᱤᱫᱽᱨᱟᱹ ᱢᱮᱱᱟᱜ ᱠᱚᱜᱮᱭᱟ, ᱦᱮᱡ ᱟᱠᱟᱱᱟ ᱠᱚ᱾ ᱟᱵᱚ ᱫᱚ ᱪᱤᱞᱤ ᱫᱷᱚᱨᱚᱢ ᱦᱚᱲ ᱠᱟᱱᱟ ᱵᱚᱱ? ᱥᱟᱨᱱᱟ ᱫᱷᱚᱨᱚᱢ᱾ ᱛᱚ ᱥᱟᱨᱱᱟ ᱫᱷᱚᱨᱚᱢ ᱨᱮ ᱵᱚᱸᱜᱟ ᱵᱩᱨᱩ ᱢᱟ ᱟᱵᱚ ᱢᱟ ᱫᱟᱨᱮ ᱟᱨ ᱫᱷᱤᱨᱤ ᱵᱚᱱ ᱵᱚᱸᱜᱟᱜᱼᱟ, ᱛᱚ ᱚᱱᱟ ᱵᱟᱠᱷᱨᱟ ᱪᱮᱫ ᱞᱟᱹᱭ ᱥᱟᱱᱟᱭᱮᱫ ᱵᱤᱱᱟ ᱟᱹᱵᱤᱱ? ᱫᱟᱨᱮ ᱟᱨ ᱫᱷᱤᱨᱤ᱾ ᱦᱳᱭ᱾ ᱟᱵᱚ ᱯᱨᱟᱠᱨᱤᱛᱤᱠ ᱯᱩᱡᱟᱹ ᱠᱟᱱᱟ ᱵᱚᱱ᱾ ᱛᱚ ᱵᱚᱸᱜᱟ ᱠᱚᱣᱟᱜ ᱨᱩᱯ ᱵᱟᱹᱪᱩᱜ ᱟᱹᱱᱤᱡ, ᱛᱚ ᱟᱹᱵᱤᱱ ᱚᱱᱟ ᱵᱟᱠᱷᱨᱟ ᱪᱮᱫ ᱞᱟᱹᱭ ᱥᱟᱱᱟᱭᱮᱫ ᱵᱤᱱᱟ? ᱵᱚᱸᱜᱟ ᱠᱚᱣᱟᱜ ᱨᱩᱯ ᱢᱟ ᱢᱮᱱᱟᱜᱼᱟ ᱢᱮᱱᱛᱮ ᱤᱧ ᱢᱟᱧ ᱵᱟᱲᱟᱭᱟ᱾ ᱧᱩᱛᱩᱢ ᱢᱮᱱᱟᱜ ᱠᱷᱟᱱ ᱢᱟ ᱨᱩᱯ ᱢᱟ ᱢᱮᱱᱟᱜ ᱜᱮ ᱛᱟᱠᱚᱣᱟ, ᱪᱤᱱᱦᱟᱹ ᱢᱮᱱᱟᱜ ᱠᱷᱟᱱ ᱢᱟ ᱧᱩᱛᱩᱢ ᱢᱮᱱᱟᱜ ᱜᱮ ᱛᱟᱠᱚᱣᱟ᱾ ᱦᱳᱭ, ᱟᱫᱚ ᱩᱱᱠᱩ ᱢᱟ ᱵᱟᱵᱚᱱ ᱧᱮᱞ ᱟᱠᱟᱫ ᱠᱚᱣᱟ ᱟᱵᱚ, ᱚᱱᱟ ᱵᱟᱠᱷᱨᱟ ᱪᱮᱫ ᱞᱟᱹᱭ ᱥᱟᱱᱟᱭᱮᱫ ᱵᱤᱱᱟ? ᱵᱟᱵᱚ ᱧᱮᱞ ᱟᱠᱟᱫ ᱠᱚᱣᱟ ᱢᱟᱱᱮ ᱫᱚ, ᱦᱳᱭ, ᱜᱚᱲᱚᱢ ᱦᱟᱲᱟᱢ ᱵᱟᱵᱟ ᱛᱟᱠᱚ ᱠᱚ ᱧᱮᱞ ᱟᱠᱟᱫ ᱠᱚᱣᱟ᱾ ᱩᱱᱠᱩ ᱡᱟᱦᱟᱸ ᱠᱚ ᱞᱟᱹᱭ ᱟᱠᱟᱫ ᱵᱚᱱᱟ, ᱚᱱᱟ ᱚᱱᱩᱥᱟᱨ ᱟᱵᱚ ᱦᱚᱸᱵᱚᱱ ᱠᱟᱹᱢᱤ ᱠᱟᱱᱟ᱾ ᱦᱳᱭ, ᱩᱱᱠᱩᱣᱟᱜ ᱧᱩᱛᱩᱢ ᱠᱚ ᱞᱟᱹᱭ ᱫᱟᱲᱮᱭᱟᱜ ᱠᱟᱱᱟ᱾ ᱚᱱᱟ ᱢᱟ ᱴᱷᱤᱠ ᱠᱟᱛᱷᱟ ᱵᱮᱱ ᱞᱟᱹᱭ ᱠᱮᱫᱟ᱾ ᱛᱚ ᱟᱯᱮ ᱛᱤᱱᱟᱹᱜ ᱥᱮᱨᱢᱟ ᱦᱩᱭᱱᱟ ᱵᱚᱸᱜᱟ ᱵᱩᱨᱩ ᱦᱤᱡᱩᱜ ᱠᱟᱱᱟ? 11 ᱵᱚᱨᱥᱚ᱾ ᱟᱫᱚ ᱚᱱᱟ ᱢᱟᱲᱟᱝ ᱨᱮᱱ ᱵᱟᱵᱟ ᱛᱟᱠᱚ ᱪᱮᱫ ᱵᱟᱠᱚ ᱵᱚᱸᱜᱟ? ᱚᱱᱟ ᱢᱟᱲᱟᱝ ᱨᱮ ᱜᱷᱚᱴᱚ ᱨᱮ ᱵᱚᱸᱜᱟᱜ ᱠᱟᱱ ᱛᱟᱦᱮᱸᱫ᱾ ᱩᱱ ᱡᱚᱠᱷᱟᱜ ᱵᱟᱵᱟ ᱛᱟᱠᱚᱣᱟᱜ ᱩᱱᱟᱹᱝ ᱥᱟᱯᱲᱟᱣ ᱵᱟᱝ ᱛᱟᱦᱮᱸ ᱠᱟᱱᱟ᱾ ᱡᱷᱚᱛᱚᱣᱟᱜ ᱛᱮᱜᱮ ᱚᱨᱛᱷᱚ ᱛᱟᱦᱮᱸ ᱞᱮᱱ ᱨᱮᱥᱮ ᱫᱚ ᱱᱟᱦᱟᱜ ᱮᱢ ᱛᱤᱨᱛᱷᱚᱭᱟ᱾ ᱦᱳᱭ, ᱚᱱᱟ ᱠᱚ ᱠᱚᱢᱡᱩᱨᱤ ᱠᱚ ᱛᱟᱦᱮᱸ ᱠᱟᱱᱟ, ᱚᱱᱟ ᱠᱷᱟᱹᱛᱤᱨ ᱛᱮ ᱜᱷᱚᱴᱚ ᱨᱮᱠᱚ ᱵᱚᱸᱜᱟ ᱞᱮᱫ ᱛᱟᱦᱮᱸᱫ᱾ ᱵᱟᱝᱟ, ᱵᱟᱠᱚ ᱵᱚᱸᱜᱟ ᱵᱩᱨᱩ ᱫᱚ ᱚᱠᱟᱨᱮ, ᱜᱷᱚᱴᱚ ᱨᱮ ᱵᱚᱸᱜᱟᱜ ᱠᱟᱱ ᱛᱟᱦᱮᱸᱫ᱾ ᱦᱳᱭ᱾ ᱛᱟᱨᱯᱚᱨᱮ ᱵᱟᱵᱟ ᱛᱟᱠᱚ ᱱᱚᱰᱮ ᱫᱚ ᱞᱟᱹᱭ ᱠᱮᱜᱼᱟ ᱞᱮ᱾ ᱦᱳᱭ᱾ ᱩᱱᱠᱩ ᱫᱚ ᱪᱮᱫ ᱠᱚᱠᱚ ᱵᱚᱸᱜᱟᱭᱮᱫ ᱛᱟᱦᱮᱸᱫ? ᱱᱚᱣᱟ ᱠᱚᱜᱮ, ᱱᱤᱛᱚᱜ ᱪᱮᱫ ᱠᱚ ᱞᱟᱜᱟᱜ ᱠᱟᱱᱟ, ᱱᱚᱣᱟ ᱠᱚᱜᱮ ᱞᱟᱜᱟᱣ ᱞᱮᱱᱟ᱾ ᱟᱹᱰᱤ ᱟᱹᱰᱤ ᱡᱚᱦᱟᱨ, ᱡᱚᱦᱟᱨ᱾ ᱟᱹᱵᱤᱱ ᱚᱞ ᱪᱤᱠᱤ ᱵᱤᱱ ᱵᱟᱲᱟᱭᱟ ᱥᱮ ᱵᱟᱝ, ᱞᱟᱹᱭ ᱵᱤᱱ? ᱚᱞ ᱪᱤᱠᱤ ᱢᱟ ᱵᱟᱹᱞᱤᱧ ᱪᱮᱫ ᱟᱠᱟᱫ, ᱪᱮᱫᱚᱜ ᱠᱟᱱᱟᱞᱤᱧ ᱟᱫᱚ᱾ ᱱᱩᱠᱩ ᱵᱚᱸᱜᱟ ᱵᱩᱨᱩ ᱫᱚ ᱟᱯᱮ ᱯᱩᱭᱞᱩ ᱚᱠᱚᱭ ᱮᱦᱚᱵᱟᱫ ᱯᱮᱭᱟ? ᱵᱟᱵᱟ ᱛᱟᱠᱚ᱾ ᱵᱟᱵᱟ ᱛᱟᱠᱚ᱾ ᱟᱨ ᱢᱟᱲᱟᱝ ᱫᱚ ᱪᱮᱫ ᱯᱮ ᱵᱚᱸᱜᱟ ᱵᱩᱨᱩ ᱟᱹᱜᱩᱭᱮᱫ ᱛᱟᱦᱮᱸᱫ? ᱢᱟᱲᱟᱝ ᱢᱟ ᱟᱹᱞᱤᱧ ᱡᱟᱦᱟᱸ ᱧᱮᱞ ᱪᱮᱫ ᱱᱟᱜ, ᱞᱟᱜᱽᱵᱷᱟᱜᱽ ᱡᱟᱦᱟᱸ ᱵᱮᱱᱟᱣ ᱠᱚ ᱮᱦᱚᱵ ᱠᱮᱜᱼᱟ, ᱵᱚᱸᱜᱟ ᱵᱩᱨᱩ ᱠᱚ ᱞᱮ ᱧᱮᱞ ᱟᱹᱜᱩᱭᱮᱫ ᱛᱟᱦᱮᱸ ᱟᱞᱮ᱾ ᱛᱚ ᱩᱥᱠᱮ ᱵᱟᱫᱽ ᱢᱟ ᱡᱟᱦᱮᱨ ᱵᱚᱱ ᱵᱚᱸᱜᱟ ᱵᱟᱲᱟᱭᱮᱫ ᱛᱟᱦᱮᱸᱫ ᱯᱨᱚᱛᱷᱚᱢ ᱢᱟ, ᱟᱹᱞᱤᱧᱟᱜ ᱩᱭᱦᱟᱹᱨ ᱡᱟᱦᱟᱸ ᱛᱤᱱᱟᱹᱜ᱾ ᱡᱟᱦᱮᱨ ᱯᱮ ᱵᱚᱸᱜᱟᱜ ᱠᱟᱱ ᱜᱮᱭᱟ ᱥᱮ ᱵᱟᱝ? ᱡᱟᱦᱮᱨ ᱢᱟ ᱯᱨᱚᱛᱤ ᱵᱚᱨᱥᱚ ᱦᱩᱭᱩᱜ ᱠᱟᱱ ᱜᱮᱭᱟ, ᱡᱟᱦᱟᱸ ᱞᱮᱠᱟ ᱦᱩᱭᱩᱜ ᱠᱟᱛᱷᱟ ᱚᱱᱠᱟ ᱪᱟᱹᱞᱩ ᱟᱠᱟᱱ ᱜᱮᱭᱟ᱾ ᱟᱨ ᱡᱟᱦᱮᱨ ᱠᱚᱨᱮ ᱢᱩᱴᱷᱟᱹᱱ ᱠᱚᱯᱮ ᱛᱮᱭᱟᱨᱮᱫ ᱠᱚᱣᱟ ᱥᱮ ᱵᱟᱝ? ᱚᱸᱰᱮ ᱡᱟᱦᱮᱨ ᱫᱚ ᱢᱩᱴᱷᱟᱹᱱ ᱫᱚ ᱵᱟᱝ ᱦᱩᱭᱩᱜ ᱠᱟᱱᱟ, ᱫᱷᱤᱨᱤ ᱠᱚᱨᱮ ᱵᱚᱱ ᱵᱚᱸᱜᱟᱭᱟ ᱵᱚᱱ᱾ ᱦᱚᱸ, ᱛᱚ ᱡᱟᱦᱮᱨ ᱵᱚᱸᱜᱟ ᱠᱚᱢᱟ ᱢᱮᱱᱟᱜ ᱠᱚᱣᱟ, ᱥᱟᱫᱚᱢ ᱠᱚ ᱛᱟᱦᱮᱱ ᱢᱮᱱᱟᱜ ᱠᱚᱜᱮᱭᱟ, ᱚᱱᱟ ᱢᱟ ᱛᱟᱦᱮᱱ ᱠᱟᱱ ᱜᱮᱭᱟ᱾ ᱛᱚ ᱵᱤᱫᱩ ᱪᱟᱸᱫᱟᱱ ᱵᱚᱸᱜᱟ ᱫᱚ ᱱᱩᱠᱩ ᱠᱟᱱᱟ ᱠᱚ ᱥᱮ ᱵᱟᱝ ᱠᱟᱱᱟ ᱠᱚ? ᱠᱟᱱᱟ ᱠᱚ ᱢᱮᱱᱛᱮ ᱟᱹᱞᱤᱧ ᱫᱚᱞᱤᱧ ᱨᱤᱠᱟᱹ ᱟᱠᱟᱫᱟ, ᱟᱨ ᱚᱱᱟ ᱟᱥᱟ ᱵᱷᱚᱨᱥᱟ ᱠᱟᱛᱮ ᱜᱮ ᱵᱚᱸᱜᱟ ᱟᱹᱜᱩ ᱪᱟᱹᱞᱩ ᱟᱠᱟᱱᱟ᱾ ᱞᱟᱜᱽ ᱵᱷᱟᱜᱽ 21 ᱥᱟᱞ ᱦᱩᱭᱮᱱ ᱜᱮᱭᱟ᱾ ᱦᱚᱸ, ᱛᱚ ᱚᱱᱮ ᱡᱮ ᱞᱟᱛᱟᱨ ᱨᱮ ᱯᱮᱭᱟ ᱜᱷᱚᱴᱚ ᱫᱚᱦᱚ ᱟᱠᱟᱱᱟ, ᱪᱮᱫ ᱠᱷᱟᱹᱛᱤᱨ ᱫᱚᱦᱚ ᱟᱠᱟᱱᱟ? ᱚᱱᱟ ᱫᱚ ᱟᱠᱚ ᱩᱱᱠᱩ ᱵᱚᱸᱜᱟ ᱠᱚ ᱟᱞᱚᱢ ᱜᱷᱚᱴᱚ ᱛᱟᱠᱚᱣᱟ ᱫᱚ᱾ ᱟᱹᱞᱤᱧᱟᱜ ᱩᱭᱦᱟᱹᱨ ᱚᱱᱟ ᱠᱟᱱᱟ ᱫᱚ, ᱚᱱᱟ ᱵᱟᱵᱚᱱ ᱪᱮᱫ ᱟᱠᱟᱫᱟ᱾ ᱟᱹᱵᱤᱱ ᱚᱠᱟ ᱨᱮ ᱛᱟᱯᱮ ᱚᱲᱟᱜ ᱫᱚ? ᱱᱚᱣᱟ ᱱᱚᱰᱮ ᱵᱚᱸᱜᱟ ᱫᱚ ᱮᱴᱟᱜ ᱴᱷᱟᱶ ᱠᱷᱚᱱᱟᱜ ᱠᱚ ᱦᱤᱡᱩᱜ ᱠᱟᱱᱟ ᱥᱮ ᱟᱯᱮ ᱴᱚᱞᱟ ᱨᱮᱱ ᱜᱮ? ᱟᱞᱮ ᱴᱚᱞᱟ ᱨᱮᱱ ᱜᱮ᱾ ᱛᱚ ᱛᱤᱱᱟᱹᱜ ᱠᱟᱛᱮ ᱯᱩᱭᱥᱟᱹ ᱯᱮ ᱩᱴᱷᱟᱹᱣ ᱟᱠᱟᱫᱼᱟ ᱵᱚᱸᱜᱟ ᱨᱮ? ᱟᱞᱮ ᱠᱚᱢᱟ ᱚᱱᱠᱟ ᱢᱟ ᱵᱟᱞᱮ ᱵᱟᱲᱟᱭᱟ, ᱠᱤᱱᱛᱩ ᱟᱞᱮ ᱨᱮᱱ ᱵᱟᱹᱵᱩ ᱠᱚᱠᱚ ᱵᱟᱲᱟᱭ ᱟᱠᱟᱫᱼᱟ᱾ ᱢᱤᱱᱤᱢᱟᱢ ᱛᱤᱱᱟᱹᱜ ᱠᱟᱛᱮ ᱠᱚ ᱩᱴᱷᱟᱹᱣ ᱟᱠᱟᱫᱼᱟ? 300-400 ᱵᱷᱤᱛᱤᱨ ᱨᱮ ᱦᱩᱭᱩᱜᱼᱟ᱾ ᱟᱨ ᱱᱩᱠᱩ ᱵᱚᱸᱜᱟ ᱛᱮᱭᱟᱨ ᱠᱚᱫᱚ ᱚᱠᱟ ᱠᱷᱚᱱᱟᱜ ᱠᱚ ᱦᱮᱡ ᱞᱮᱱᱟ? ᱵᱚᱸᱜᱟ ᱛᱮᱭᱟᱨ ᱠᱚᱫᱚ ᱠᱷᱩᱱᱴᱟᱹᱯᱟᱲ᱾ ᱠᱷᱩᱱᱴᱟᱹᱯᱟᱲ, ᱚᱠᱟ ᱥᱮᱱ ᱱᱚᱣᱟ ᱫᱚ? ᱛᱤᱱᱟᱹᱜ ᱫᱤᱱ ᱨᱮᱠᱚ ᱛᱮᱭᱟᱨ ᱦᱩᱭ ᱠᱮᱫ ᱠᱚᱣᱟ ᱱᱩᱠᱩ ᱵᱚᱸᱜᱟ? ᱦᱩᱭᱱᱟ 8 ᱫᱤᱱ ᱜᱟᱱ᱾ ᱟᱨ ᱱᱩᱠᱤᱱ ᱠᱤᱱ ᱵᱚᱸᱜᱟᱭ ᱫᱚ, ᱱᱩᱠᱤᱱ ᱫᱚ ᱚᱲᱟᱜ ᱫᱚ ᱚᱠᱟ ᱨᱮ ᱛᱟᱹᱠᱤᱱ? ᱱᱩᱠᱤᱱᱟᱜ ᱚᱲᱟᱜ ᱫᱚ ᱯᱩᱨᱱᱟᱹ᱾ ᱯᱩᱨᱱᱟᱹ ᱛᱟᱹᱠᱤᱱ ᱚᱲᱟᱜ᱾ ᱛᱚ ᱱᱩᱠᱤᱱ ᱪᱮᱫ ᱞᱮᱠᱟ ᱛᱮᱯᱮ ᱧᱟᱢ ᱠᱮᱫ ᱠᱤᱱᱟ ᱢᱟᱱᱮ? ᱱᱩᱠᱤᱱ ᱞᱮ ᱧᱟᱢ ᱠᱮᱫ ᱠᱤᱱᱟ ᱪᱮᱫ ᱞᱮᱠᱟᱛᱮ? ᱵᱚᱸᱜᱟᱭᱟᱠᱚ ᱢᱟᱱᱮ, ᱵᱟᱵᱽᱲᱮ ᱫᱚ ᱜᱚᱴᱟ ᱜᱮᱢ ᱥᱚᱱᱫᱷᱟᱱ ᱵᱟᱲᱟᱭᱟ, ᱚᱠᱚᱭ ᱵᱟᱵᱽᱲᱮ ᱚᱠᱟᱨᱮ ᱵᱚᱸᱜᱟᱭᱮᱫᱼᱟ ᱢᱮᱱᱛᱮ᱾ ᱚᱱᱠᱟ ᱜᱮ ᱟᱞᱮ ᱦᱚᱸ᱾ ᱟᱯᱮ ᱱᱚᱰᱮ ᱢᱟᱹᱡᱷᱤ ᱢᱟᱯᱟᱧᱡᱤ ᱠᱚ ᱦᱮᱡ ᱟᱠᱟᱱᱟ ᱠᱚ ᱥᱮ ᱵᱟᱝ? ᱦᱮᱡ ᱟᱠᱟᱱᱟ ᱠᱚ᱾ ᱟᱹᱰᱤ ᱟᱹᱰᱤ ᱥᱟᱨᱦᱟᱣ᱾ ᱦᱮᱸ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ? ᱥᱟᱣᱱᱟ ᱴᱩᱰᱩ᱾ ᱪᱮᱫ ᱟᱹᱛᱩ ᱠᱟᱱᱟ ᱱᱚᱣᱟ ᱫᱚ? ᱱᱚᱣᱟ ᱵᱷᱩᱞᱳ ᱪᱟᱸᱰᱮ᱾ ᱚᱠᱟ ᱵᱞᱚᱠ ᱨᱮ ᱯᱟᱲᱟᱜ ᱠᱟᱱᱟ? ᱵᱮᱛᱱᱚᱴᱤ ᱵᱞᱚᱠ᱾ ᱢᱚᱭᱩᱨᱵᱷᱚᱸᱡᱽ ᱠᱟᱱᱟ? ᱢᱚᱭᱩᱨᱵᱷᱚᱸᱡᱽ᱾ ᱛᱚ ᱜᱚᱢᱠᱮ, ᱱᱚᱣᱟ ᱵᱚᱸᱜᱟ ᱵᱩᱨᱩ ᱦᱩᱭᱩᱜ ᱠᱟᱱᱟ, ᱛᱚ ᱮᱴᱟᱜᱟᱜ ᱛᱮᱠᱤᱱ ᱵᱟᱠᱷᱮᱬᱮᱜᱼᱟ, ᱛᱤᱱᱟᱹᱜ ᱴᱷᱤᱠ ᱦᱩᱭᱩᱜ ᱠᱟᱱᱟ? ᱚᱱᱟ ᱫᱚ ᱠᱟᱹᱴᱤᱡ ᱟᱞᱮ ᱦᱚᱸᱞᱮ ᱛᱟᱭᱱᱚᱢ ᱛᱮᱞᱮ ᱩᱭᱦᱟᱹᱨᱮᱜᱼᱟ᱾ ᱯᱨᱚᱛᱷᱚᱢ ᱫᱚ ᱢᱟᱲᱟᱝ ᱫᱚᱠᱤᱱ ᱥᱟᱱᱛᱟᱲ ᱛᱮᱠᱤᱱ ᱵᱟᱠᱷᱮᱬ ᱵᱟᱲᱟ ᱠᱮᱜᱼᱟ, ᱛᱟᱭᱱᱚᱢ ᱛᱮᱫᱚ ᱠᱤᱱ ᱫᱤᱠᱩ ᱤᱫᱤ ᱟᱠᱟᱜᱼᱟ ᱦᱟᱸᱜ᱾ ᱟᱫᱚ ᱱᱩᱠᱤᱱ ᱫᱚ ᱥᱟᱱᱛᱟᱲ ᱠᱟᱱᱟ ᱥᱮ ᱪᱷᱟᱹᱛᱤᱠ ᱠᱟᱱᱟ ᱠᱤᱱ? ᱥᱟᱱᱛᱟᱲ ᱠᱟᱱ ᱜᱮᱭᱟ ᱠᱤᱱ᱾ ᱥᱟᱱᱛᱟᱲ ᱠᱟᱱ ᱜᱮᱭᱟ ᱠᱤᱱ᱾ ᱦᱳᱭ, ᱥᱟᱱᱛᱟᱲ ᱠᱟᱱ ᱜᱮᱭᱟ᱾ ᱛᱚ ᱵᱚᱸᱜᱟ ᱵᱩᱨᱩ ᱢᱟ ᱟᱵᱚᱨᱮᱱ ᱢᱟ ᱛᱚ ᱢᱩᱴᱷᱟᱹᱱ ᱠᱚᱢᱟ ᱵᱟᱝ ᱛᱟᱦᱮᱸ ᱞᱮᱱᱟ᱾ ᱦᱳᱭ᱾ ᱛᱚ ᱱᱚᱰᱮ ᱢᱩᱴᱷᱟᱹᱱ ᱵᱚᱸᱜᱟ ᱛᱤᱱᱟᱹᱜ ᱵᱮᱥᱚᱜ ᱠᱟᱱᱟ? ᱚᱱᱠᱟ ᱢᱟ ᱵᱟᱝ ᱠᱚ ᱠᱟᱱᱟ᱾ ᱛᱚ ᱟᱯᱮ ᱡᱟᱦᱮᱨ ᱠᱚᱯᱮ ᱵᱚᱸᱜᱟ ᱵᱟᱲᱟᱜ ᱠᱟᱱᱟ ᱥᱮ ᱵᱟᱝ? ᱪᱮᱫᱟᱜ ᱵᱟᱝ? ᱱᱤᱦᱟᱹᱛ᱾ ᱡᱟᱦᱮᱨ ᱨᱮᱯᱮ ᱵᱚᱸᱜᱟᱜ ᱠᱟᱱ ᱜᱮᱭᱟ? ᱵᱚᱸᱜᱟᱜ ᱠᱟᱱ ᱜᱮᱭᱟᱞᱮ᱾ ᱦᱮᱸ, ᱟᱵᱚ ᱫᱚ ᱚᱠᱟ ᱥᱚᱢᱟᱡᱽ ᱦᱚᱲ ᱠᱟᱱᱟ ᱵᱚᱱ ᱜᱚᱢᱠᱮ? ᱟᱵᱚ ᱥᱟᱨᱱᱟ ᱫᱷᱚᱨᱚᱢ ᱦᱚᱲ ᱠᱟᱱᱟ ᱵᱚᱱ᱾ ᱦᱳᱭ, ᱱᱚᱰᱮ ᱢᱚᱴᱟᱢᱩᱴᱤ ᱛᱤᱱ ᱠᱷᱚᱱᱟᱜ ᱵᱚᱸᱜᱟ ᱮᱦᱚᱵ ᱟᱠᱟᱱᱟ? ᱱᱚᱰᱮ ᱯᱨᱟᱭ 1ᱴᱟ ᱠᱚᱨᱮ ᱠᱷᱚᱱ ᱮᱦᱚᱵ ᱟᱠᱟᱱᱟ᱾ ᱟᱨ ᱱᱚᱰᱮ ᱟᱨ ᱪᱮᱫ ᱠᱚ ᱯᱨᱳᱜᱨᱟᱢ ᱯᱮ ᱫᱚᱦᱚ ᱟᱠᱟᱫᱼᱟ? ᱯᱨᱳᱜᱨᱟᱢ ᱟᱫᱚ ᱱᱚᱣᱟ ᱤᱞᱮᱠᱥᱚᱱ ᱠᱷᱟᱹᱛᱤᱨ ᱛᱮ ᱚᱱᱟ ᱯᱨᱳᱜᱨᱟᱢ ᱠᱚᱫᱚ ᱞᱮ ᱠᱮᱱᱥᱮᱞ᱾ ᱜᱚᱢᱠᱮ, ᱩᱱᱤ ᱡᱮ ᱪᱮᱛᱟᱱ ᱨᱮ ᱵᱚᱸᱜᱟ ᱢᱮᱱᱟᱭ ᱫᱚ, ᱩᱱᱤ ᱫᱚ ᱪᱤᱞᱤ ᱵᱚᱸᱜᱟ ᱠᱟᱱᱟᱭ? ᱩᱱᱤ ᱫᱚ ᱢᱟᱨᱟᱝ ᱵᱩᱨᱩ ᱠᱟᱱᱟᱭ᱾ ᱟᱨ ᱱᱚᱣᱟ ᱫᱷᱟᱨᱮ ᱫᱚ? ᱱᱚᱣᱟ ᱫᱷᱟᱨᱮ ᱨᱤᱱᱤᱡ ᱫᱚ ᱵᱤᱫᱩ, ᱪᱟᱸᱫᱟᱱ, ᱠᱟᱞᱭᱟᱱ᱾ ᱠᱟᱞᱭᱟᱱ ᱠᱟᱱᱟ ᱠᱤᱱ᱾ ᱟᱹᱰᱤ ᱟᱹᱰᱤ ᱥᱟᱨᱦᱟᱣ ᱜᱚᱢᱠᱮ᱾ ᱟᱹᱵᱤᱱᱟᱜ ᱩᱯᱨᱩᱢ? ᱟᱨ ᱱᱚᱣᱟ ᱴᱚᱞᱟ ᱨᱮ ᱚᱞᱪᱤᱠᱤ ᱛᱮ ᱛᱤᱱᱟᱹᱜ ᱠᱚ ᱯᱟᱲᱦᱟᱜ ᱠᱟᱱᱟ ᱥᱮ ᱵᱟᱝ ᱜᱤᱫᱽᱨᱟᱹ ᱠᱚ? ᱛᱚ ᱩᱱᱠᱩ ᱜᱤᱫᱽᱨᱟᱹ ᱱᱚᱰᱮ ᱵᱚᱸᱜᱟ ᱵᱩᱨᱩ ᱠᱚ ᱦᱮᱡ ᱟᱠᱟᱱᱟ ᱥᱮ ᱵᱟᱝᱟ? ᱦᱮᱡ ᱟᱠᱟᱱᱟ ᱠᱚ᱾ ᱱᱚᱣᱟ ᱥᱩᱨ ᱨᱮ ᱟᱥᱲᱟ ᱠᱚ ᱢᱮᱱᱟᱜ ᱛᱟᱯᱮᱭᱟ? ᱟᱥᱲᱟ ᱫᱚ ᱚᱱᱠᱟ ᱢᱟ ᱱᱟᱦᱟᱜ ᱵᱟᱝ ᱫᱚᱦᱚ ᱟᱠᱟᱱᱟ ᱱᱤᱛ ᱫᱷᱟᱹᱨᱤᱡ ᱦᱚᱸ᱾ ᱵᱟᱦᱨᱮ ᱠᱚ ᱥᱮᱱ ᱨᱮ ᱚᱱᱠᱟ ᱟᱥᱲᱟ ᱠᱚ ᱫᱚᱦᱚ ᱠᱚᱣᱟ, ᱚᱸᱰᱮ ᱠᱚᱨᱮ ᱠᱷᱚᱱ ᱜᱮᱠᱚ ᱟᱨ ᱱᱩᱠᱤᱱ ᱵᱟᱵᱲᱮ ᱫᱚ ᱱᱟᱦᱟᱜ ᱚᱠᱟ ᱠᱷᱚᱱᱟᱜ ᱯᱮ ᱟᱹᱜᱩ ᱟᱠᱟᱫ ᱠᱤᱱᱟ? ᱚᱱᱟ ᱫᱚ ᱟᱹᱞᱤᱧ ᱦᱚᱸ ᱵᱟᱹᱞᱤᱧ ᱵᱟᱲᱟᱭ ᱟᱠᱟᱫᱼᱟ ᱱᱟᱦᱟᱜ ᱚᱠᱟ ᱴᱷᱮᱱ ᱠᱷᱚᱱ᱾ ᱟᱹᱵᱤᱱ ᱫᱚ ᱱᱚᱣᱟ ᱴᱚᱞᱟ ᱨᱮᱱ ᱜᱮᱛᱚ? ᱦᱳᱭ᱾ ᱛᱤᱱᱟᱹᱜ ᱚᱲᱟᱜ ᱢᱮᱱᱟᱜ ᱯᱮᱭᱟ? ᱦᱚᱸ, ᱟᱹᱰᱤ ᱜᱟᱱ ᱢᱮᱱᱟᱜᱼᱟ, ᱟᱞᱮ 105 ᱦᱮᱱᱟᱜ ᱜᱮᱭᱟ᱾ ᱦᱮᱸ, ᱛᱤᱱᱟᱹᱜ ᱢᱚᱡᱽ ᱵᱩᱡᱷᱟᱹᱜ ᱠᱟᱱᱟ ᱱᱚᱣᱟ ᱵᱚᱸᱜᱟ ᱵᱩᱨᱩ? ᱦᱚᱸ, ᱵᱷᱟᱜᱮ ᱜᱮ᱾ ᱵᱷᱟᱜᱮ ᱵᱩᱡᱷᱟᱹᱜ ᱠᱟᱱᱟ᱾ ᱦᱮᱸ, ᱛᱚ ᱟᱹᱛᱩ ᱨᱮᱱ ᱡᱷᱚᱛᱚ ᱦᱚᱲ ᱱᱚᱰᱮ ᱵᱚᱸᱜᱟ ᱵᱩᱨᱩ ᱯᱮ ᱦᱮᱡ ᱟᱠᱟᱱᱟ ᱥᱮ ᱱᱚᱝᱠᱟ ᱠᱚᱢ ᱯᱮ ᱦᱮᱡ ᱟᱠᱟᱱᱟ? ᱟᱹᱛᱩ ᱨᱮᱱ ᱫᱚ ᱚᱱᱠᱟ ᱢᱟ ᱚᱠᱚᱭ ᱜᱮ ᱱᱟᱦᱟᱜ ᱮ ᱥᱚᱢᱚᱭᱮᱱᱟ, ᱮᱱᱠᱷᱟᱱ ᱱᱟᱦᱟᱜ ᱩᱱᱤ ᱦᱮᱡ ᱟᱠᱟᱱ ᱜᱮᱭᱟ᱾ ᱟᱨ ᱵᱚᱸᱜᱟ ᱯᱨᱚᱛᱤ ᱱᱟᱦᱟᱜ ᱚᱠᱚᱭ ᱜᱮ ᱤᱱᱴᱟᱨᱮᱥᱴ ᱦᱮᱱᱟᱜ ᱛᱟᱭᱟ, ᱮᱱᱠᱷᱟᱱ ᱢᱟ ᱩᱱᱤ ᱦᱤᱡᱩᱜ ᱠᱟᱱ ᱜᱮᱭᱟ ᱥᱮ᱾ ᱟᱨ ᱫᱤᱨᱜᱷᱚ ᱩᱱᱟᱹᱜ ᱫᱤᱱ ᱵᱚᱨᱥᱚ ᱦᱩᱭᱮᱱᱟ ᱡᱮ ᱢᱤᱫᱴᱟᱝ ᱵᱚᱸᱜᱟ ᱟᱹᱜᱩᱭᱮᱫ ᱟᱭ, ᱮᱱᱠᱷᱟᱱ ᱩᱱᱤ ᱦᱚᱸ ᱦᱤᱡᱩᱜ ᱠᱟᱱ ᱜᱮᱭᱟ ᱱᱟᱦᱟᱜ ᱥᱮ᱾ ᱦᱚᱸ, ᱦᱚᱸ᱾ ᱟᱯᱮ ᱚᱲᱟᱜ ᱠᱷᱚᱱᱟᱜ ᱛᱤᱱᱟᱹᱜ ᱦᱚᱲ ᱠᱚ ᱦᱮᱡ ᱟᱠᱟᱱᱟ? ᱟᱞᱮ ᱚᱲᱟᱜ ᱠᱷᱚᱱ ᱫᱚ ᱥᱟᱱᱟᱢ ᱜᱮᱠᱚ ᱦᱮᱡ ᱟᱠᱟᱱᱟ᱾ ᱟᱹᱰᱤ ᱟᱹᱰᱤ ᱥᱟᱨᱦᱟᱣ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾